ᱛᱮᱦᱮᱧ ᱱᱤᱛᱚᱜ ᱵᱤᱥᱥᱚ ᱫᱚᱨᱵᱟᱨ ᱨᱮ ᱥᱟᱱᱛᱟᱲᱤ ᱯᱟᱹᱨᱥᱤ ᱥᱮᱱ ᱟᱠᱟᱱᱟ᱾ ᱱᱤᱛᱚᱜ ᱫᱚ ᱯᱟᱹᱨᱥᱤ ᱵᱚᱱ ᱡᱤᱛᱠᱟᱹᱨ ᱠᱮᱫᱟ, ᱟᱵᱚ ᱯᱟᱹᱨᱥᱤ ᱚᱥᱴᱚᱢ ᱛᱚᱯᱚᱥᱤᱞ ᱨᱮ ᱦᱮᱡ ᱮᱱᱟ, ᱚᱱᱟ ᱠᱷᱟᱹᱛᱤᱨ ᱫᱚ ᱟᱵᱚ ᱠᱚᱨᱛᱚᱵᱵᱚ ᱫᱚ ᱵᱟᱝ ᱢᱩᱪᱟᱹᱫ ᱞᱮᱱᱟ, ᱟᱵᱚ ᱫᱚ ᱠᱟᱹᱢᱤ ᱦᱚᱨᱟ ᱮᱦᱚᱵ ᱮᱱᱟ᱾ ᱛᱚ ᱛᱮᱦᱮᱧ ᱱᱚᱣᱟ ᱯᱟᱹᱨᱥᱤ ᱡᱤᱛᱠᱟᱹᱨ ᱢᱟᱦᱟ ᱢᱟᱱᱟᱣ ᱵᱟᱛᱟᱣ ᱞᱮᱠᱟᱛᱮ ᱱᱚᱰᱮ ᱠᱤᱱ ᱥᱮᱴᱮᱨ ᱨᱮ ᱢᱮᱱᱟᱜ ᱠᱤᱱᱟ ᱥᱟᱹᱨᱤ ᱫᱷᱚᱨᱚᱢ ᱵᱟᱹᱭᱥᱤ ᱨᱤᱱᱤᱡ ᱜᱩᱨᱩ ᱵᱟᱵᱟ ᱢᱟᱱᱚᱛᱟᱱ ᱥᱚᱢᱟᱭ ᱠᱤᱥᱠᱩ ᱜᱚᱢᱠᱮ ᱛᱟᱹᱠᱤᱱ᱾ ᱜᱚᱢᱠᱮ, ᱟᱞᱮᱭᱟᱜ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ ᱡᱚᱦᱟᱨ᱾ ᱦᱮᱸ, ᱡᱚᱦᱟᱨ ᱜᱮ ᱥᱟᱱᱟᱢ ᱠᱚᱜᱮ᱾ ᱛᱚ ᱜᱚᱢᱠᱮ, ᱛᱮᱦᱮᱧ ᱟᱵᱚᱣᱟᱜ ᱯᱟᱹᱨᱥᱤ ᱥᱚᱝᱵᱤᱫᱷᱟᱱ ᱚᱥᱴᱚᱢ ᱛᱚᱯᱚᱥᱤᱞ ᱥᱮᱞᱮᱫ ᱟᱠᱟᱱᱟ 2003 ᱥᱟᱞ ᱨᱮᱱᱟᱜ 22 ᱰᱤᱥᱮᱢᱵᱚᱨ᱾ ᱪᱮᱫ ᱞᱮᱠᱟᱱ ᱞᱟᱹᱲᱦᱟᱹᱭ ᱛᱟᱞᱟᱛᱮ ᱟᱵᱚ ᱱᱚᱣᱟ ᱯᱟᱹᱨᱥᱤ ᱡᱤᱛᱠᱟᱹᱨ ᱵᱚᱱ ᱧᱟᱢ ᱞᱮᱜᱼᱟ? ᱦᱮᱸ, ᱟᱵᱚᱣᱟᱜ ᱛᱮᱦᱮᱧ ᱫᱚ ᱱᱚᱣᱟ ᱡᱟᱦᱟᱸ 22 ᱰᱤᱥᱮᱢᱵᱚᱨ 2003 ᱥᱟᱞ ᱨᱮ ᱱᱚᱣᱟ ᱨᱮᱱᱟᱜ ᱡᱟᱦᱟᱸ ᱡᱤᱛᱠᱟᱹᱨ ᱞᱮᱱ ᱫᱚ, ᱱᱚᱣᱟ ᱫᱚ ᱢᱤᱫ ᱫᱤᱱ ᱛᱮᱫᱚ ᱵᱟᱝ ᱦᱩᱭ ᱠᱟᱱᱟ᱾ ᱫᱮᱥ ᱫᱤᱥᱚᱢ ᱨᱮᱱ, ᱵᱷᱟᱨᱚᱛ ᱵᱚᱨᱥᱚ ᱨᱮᱱ ᱛᱤᱱᱟᱹᱜ ᱦᱚᱲ ᱥᱟᱱᱟᱢ ᱟᱠᱚᱣᱟᱜ ᱡᱟᱱᱟᱢ ᱟᱲᱟᱝ ᱨᱮᱱᱟᱜ, ᱡᱟᱱᱟᱢ ᱟᱭᱳᱣᱟᱜ ᱱᱚᱣᱟ ᱠᱟᱛᱷᱟ ᱛᱮ, ᱢᱚᱪᱟᱛᱮ ᱠᱟᱛᱷᱟ ᱞᱟᱹᱭ ᱞᱟᱹᱜᱤᱫ ᱠᱚ ᱟᱫ ᱪᱟᱵᱟᱜ ᱠᱟᱱ ᱛᱟᱦᱮᱸᱱ᱾ ᱡᱟᱦᱟᱸ ᱨᱮ ᱢᱤᱫᱴᱟᱝ ᱡᱟᱹᱛᱤ ᱢᱤᱫᱴᱟᱝ ᱯᱟᱹᱨᱥᱤ ᱟᱭᱟᱜ ᱢᱚᱪᱟ ᱛᱟᱞᱟᱛᱮ ᱵᱟᱧᱪᱟᱣ ᱢᱮᱱᱟᱭᱟ, ᱚᱱᱟ ᱯᱟᱹᱨᱥᱤ ᱨᱮ ᱫᱚᱦᱚ ᱫᱚ ᱟᱹᱰᱤ ᱟᱱᱟᱴ ᱜᱮ ᱛᱟᱦᱮᱸ ᱠᱟᱱᱟ᱾ ᱠᱟᱛᱷᱟ ᱦᱩᱭᱩᱜ ᱠᱟᱱᱟ, ᱥᱟᱱᱛᱟᱲ ᱡᱟᱹᱛᱤᱭᱟᱜ ᱟᱵᱚᱣᱟᱜ ᱫᱚ ᱡᱟᱹᱛᱤᱭᱚ ᱜᱚ ᱯᱟᱹᱨᱥᱤ ᱫᱚ ᱟᱵᱚᱣᱟᱜ ᱫᱚ ᱵᱟᱝᱞᱟ ᱦᱚᱸ ᱵᱟᱝ ᱠᱟᱱᱟ, ᱦᱤᱱᱫᱤ ᱦᱚᱸ ᱵᱟᱝ ᱠᱟᱱᱟ, ᱟᱵᱚ ᱫᱚ ᱥᱟᱱᱛᱟᱲᱤ ᱠᱟᱱᱟ᱾ ᱛᱟᱦᱚᱞᱮ ᱱᱚᱜᱼᱚ ᱱᱚᱣᱟ ᱨᱮᱱᱟᱜ ᱞᱟᱹᱲᱦᱟᱹᱭ ᱟᱹᱰᱤ ᱫᱤᱱ ᱠᱷᱚᱱᱟᱜ ᱡᱟᱢᱮᱞᱟ ᱟᱹᱜᱩ ᱠᱟᱛᱮ ᱱᱚᱣᱟ ᱫᱤᱥᱚᱢ ᱨᱮ ᱱᱚᱣᱟ ᱢᱤᱫ ᱫᱤᱱ ᱛᱮᱫᱚ ᱵᱟᱝ ᱦᱮᱡ ᱠᱟᱱᱟ, ᱛᱮᱦᱮᱧ ᱦᱮᱡ ᱮᱱᱟ᱾ ᱛᱚᱵᱮ ᱱᱚᱣᱟ ᱞᱟᱹᱜᱤᱫ ᱥᱟᱶᱛᱟ ᱥᱮᱪᱮᱫ ᱞᱟᱠᱪᱟᱨ ᱥᱮᱢᱞᱮᱫ ᱯᱚᱥᱪᱤᱢ ᱵᱚᱝᱜᱚ ᱪᱟᱸᱜᱟ ᱡᱟᱦᱟᱸᱭ ᱛᱟᱦᱮᱸ ᱠᱟᱱ ᱫᱚᱭ, ᱱᱩᱭᱟᱜ ᱢᱤᱫᱴᱟᱝ ᱵᱷᱩᱢᱤᱠᱟ ᱢᱮᱱᱟᱜᱼᱟ᱾ ᱱᱚᱣᱟ ᱫᱚ ᱦᱩᱭᱩᱜ ᱠᱟᱱᱟ, ᱱᱚᱰᱮᱱᱟᱜ ᱡᱟᱦᱟᱸᱭ ᱥᱚᱨᱠᱟᱨᱮ ᱛᱟᱦᱮᱸ ᱠᱟᱱ ᱫᱚ, ᱩᱱ ᱥᱚᱢᱚᱭ ᱨᱮᱱ ᱵᱟᱢᱯᱷᱨᱚᱱᱴ ᱥᱚᱨᱠᱟᱨᱮ ᱛᱟᱦᱮᱸ ᱠᱟᱱᱟ, ᱱᱩᱭ ᱥᱚᱨᱠᱟᱨ ᱱᱚᱰᱮ ᱠᱷᱚᱱ ᱵᱤᱞ ᱮᱢ ᱠᱟᱛᱮ, ᱵᱤᱞ ᱯᱟᱥ ᱠᱟᱛᱮ ᱫᱤᱞᱞᱤ ᱨᱮ ᱱᱚᱣᱟ ᱨᱮᱠᱚᱢᱮᱱᱰᱮᱥᱚᱱ ᱮ ᱠᱳᱞ ᱞᱮᱫᱟ᱾ ᱚᱱᱟᱛᱮ ᱩᱱ ᱥᱚᱢᱚᱭ ᱨᱮᱱ ᱡᱟᱦᱟᱸᱭ ᱮᱥᱮᱠᱟ ᱨᱮᱱ ᱱᱮᱛᱨᱤᱛᱵ ᱠᱚ ᱛᱟᱦᱮᱸ ᱠᱟᱱᱟ, ᱠᱩᱥᱚᱞ ᱵᱟᱥᱠᱮ ᱛᱟᱦᱮᱸ ᱠᱟᱱᱟ, ᱚᱱᱟᱨᱮ ᱵᱳᱭᱫᱚᱱᱟᱛᱷ ᱥᱚᱨᱮᱱᱮ ᱛᱟᱦᱮᱸ ᱠᱟᱱᱟ, ᱥᱤᱨᱚᱱ ᱢᱩᱨᱢᱩᱭ ᱛᱟᱦᱮᱸ ᱠᱟᱱᱟ, ᱱᱩᱠᱩ ᱵᱚᱱᱫᱤᱨᱟᱢ ᱥᱚᱨᱮᱱᱮ ᱛᱟᱦᱮᱸ ᱠᱟᱱᱟ᱾ ᱟᱨ ᱱᱩᱠᱩ ᱡᱟᱦᱟᱸᱭ ᱦᱚᱲ ᱠᱚ ᱛᱟᱦᱮᱸ ᱠᱟᱱ ᱫᱚ, ᱱᱩᱠᱩᱣᱟᱜ ᱥᱟᱹᱦᱤ ᱡᱩᱦᱤ ᱛᱮ ᱱᱚᱣᱟ ᱟᱹᱰᱤ ᱡᱳᱨ ᱜᱮ ᱥᱮᱨᱢᱟ ᱱᱚᱣᱟ ᱞᱟᱦᱟ ᱤᱫᱤ ᱦᱩᱭ ᱞᱮᱱᱟ᱾ ᱱᱚᱣᱟ ᱞᱟᱦᱟ ᱤᱫᱤ ᱨᱮ ᱥᱚᱨᱠᱟᱨᱟᱜ ᱡᱟᱦᱟᱸ ᱜᱚᱲᱚ, ᱩᱱ ᱥᱚᱢᱚᱭ ᱡᱟᱦᱟᱸ ᱮᱢᱯᱤ ᱠᱚ ᱛᱟᱦᱮᱸ ᱠᱟᱱᱟ, ᱱᱩᱠᱩ ᱫᱤᱞᱞᱤ ᱥᱚᱨᱠᱟᱨ ᱨᱮ ᱱᱚᱣᱟ ᱠᱚ ᱥᱟᱹᱦᱤ ᱡᱩᱦᱤ ᱞᱮᱫᱟ, ᱡᱟᱦᱟᱸ ᱫᱚ ᱟᱹᱰᱤ ᱫᱤᱱ ᱚᱠᱚᱭ ᱥᱚᱨᱠᱟᱨ ᱦᱚᱸ ᱵᱟᱠᱚ ᱜᱚᱲᱚ ᱟᱵᱚᱱ ᱠᱟᱱ ᱛᱟᱦᱮᱸᱫ᱾ ᱟᱵᱚᱣᱟᱜ ᱱᱚᱣᱟ ᱨᱮᱱᱟᱜ ᱢᱤᱫᱴᱟᱝ ᱯᱞᱟᱥ ᱯᱚᱭᱮᱱᱴ ᱦᱮᱡ ᱮᱱᱟ, ᱱᱚᱣᱟ ᱨᱮᱱᱟᱜ ᱡᱳᱜᱽ ᱦᱮᱡ ᱮᱱᱟ, ᱱᱚᱣᱟ ᱠᱟᱨᱚᱱ ᱛᱮᱜᱮ ᱟᱵᱚ ᱫᱷᱟᱹᱨᱛᱤ ᱡᱟᱠᱟᱛ ᱨᱮᱱ ᱢᱤᱫ ᱯᱟᱹᱨᱥᱤ, ᱢᱤᱫ ᱪᱤᱠᱤ, ᱟᱵᱚ ᱪᱤᱠᱤ ᱵᱮᱜᱚᱨ ᱛᱮ ᱠᱟᱛᱷᱟ ᱵᱟᱵᱚᱱ ᱵᱩᱡᱽ ᱫᱟᱲᱮᱭᱟᱜ ᱠᱟᱱ ᱛᱟᱦᱮᱸᱫ᱾ ᱚᱱᱟ ᱥᱟᱱᱛᱟᱲᱤ ᱢᱤᱫᱴᱟᱝ ᱪᱤᱠᱤ ᱟᱵᱤᱥᱠᱟᱨ ᱠᱮᱫᱟ, ᱡᱟᱦᱟᱸ ᱫᱚ ᱚᱞ ᱪᱤᱠᱤ᱾ ᱱᱩᱭ ᱫᱚ ᱟᱹᱰᱤ ᱢᱟᱱᱚᱛᱟᱱ ᱯᱚᱱᱰᱤᱛ ᱨᱚᱜᱷᱩᱱᱟᱛᱷ ᱢᱩᱨᱢᱩ᱾ ᱱᱩᱭᱟᱜ ᱱᱚᱣᱟ ᱪᱤᱠᱤ ᱟᱵᱤᱥᱠᱟᱨ ᱠᱷᱚᱱᱟᱜ ᱜᱮ ᱢᱤᱫᱴᱟᱝ ᱟᱸᱫᱳᱲ, ᱩᱱ ᱥᱚᱢᱚᱭ ᱫᱚ ᱪᱤᱠᱤ ᱟᱸᱫᱳᱲ ᱛᱟᱦᱮᱸ ᱠᱟᱱᱟ᱾ ᱮᱥᱮᱠᱟ ᱱᱚᱣᱟ ᱞᱤᱰ ᱞᱮᱫᱟ, ᱯᱚᱥᱪᱤᱢ ᱵᱚᱝᱜᱚ ᱨᱮᱱ ᱮᱥᱮᱠᱟ ᱞᱤᱰ ᱞᱮᱫᱟ, ᱟᱨᱚ ᱥᱟᱱᱟᱢ ᱮᱥᱮᱠᱟ ᱠᱚᱜᱮ ᱞᱤᱰ ᱞᱮᱫᱟ᱾ ᱢᱮᱱᱠᱷᱟᱱ ᱛᱟᱭᱚᱢ ᱫᱟᱨᱟᱢ ᱨᱮ ᱱᱚᱣᱟ ᱪᱤᱠᱤ ᱟᱵᱤᱥᱠᱟᱨ ᱯᱷᱚᱞᱮ ᱟᱵᱚ ᱡᱟᱹᱛᱤᱭᱟᱜ ᱢᱤᱫᱴᱟᱝ ᱟᱭᱰᱮᱱᱴᱤᱴᱤ ᱢᱤᱫᱴᱟᱝ ᱯᱷᱚᱞᱳ ᱟᱯ ᱮᱱᱟ᱾ ᱫᱤᱥᱚᱢ ᱨᱮᱱ ᱥᱟᱱᱟᱢ ᱦᱚᱲ ᱠᱚ ᱞᱟᱹᱭ ᱠᱮᱫᱟ, ᱟᱞᱮ ᱫᱚ ᱢᱤᱫ ᱯᱟᱹᱨᱥᱤ, ᱢᱤᱫ ᱪᱤᱠᱤ, ᱟᱞᱮ ᱦᱚᱨᱮ ᱩᱫᱩᱜᱟ ᱚᱞ ᱪᱤᱠᱤ, ᱚᱞ ᱪᱤᱠᱤ ᱦᱟᱛᱟᱣ ᱦᱩᱭᱩᱜᱼᱟ᱾ ᱮᱵᱚᱝ ᱟᱞᱮᱭᱟᱜ ᱱᱚᱣᱟ ᱚᱥᱴᱚᱢ ᱛᱚᱯᱚᱥᱤᱞ ᱨᱮ ᱵᱷᱟᱨᱚᱛ ᱨᱮᱱ ᱟᱹᱫᱤᱢᱛᱚᱢ ᱦᱚᱲ ᱠᱟᱱᱟᱞᱮ, ᱱᱚᱣᱟ ᱟᱞᱮ ᱥᱤᱠᱨᱤᱛᱤ ᱫᱚᱨᱠᱟᱨ᱾ ᱱᱚᱣᱟ ᱞᱟᱹᱲᱦᱟᱹᱭ ᱛᱮ ᱫᱤᱞᱞᱤ ᱨᱮ ᱚᱱᱟ ᱠᱟᱹᱢᱤ ᱦᱚᱨᱟ ᱥᱚᱢᱵᱷᱚᱵ ᱦᱩᱭᱱᱟ᱾ ᱠᱟᱛᱷᱟ ᱦᱩᱭᱩᱜ ᱠᱟᱱᱟ, ᱟᱵᱚ ᱥᱟᱱᱛᱟᱲ ᱡᱟᱹᱛᱤ ᱡᱟᱦᱟᱸ ᱯᱟᱹᱨᱥᱤ ᱠᱟᱱ ᱫᱚ, ᱱᱚᱣᱟ ᱫᱚ ᱟᱹᱫᱤᱢᱛᱚᱢ ᱯᱟᱹᱨᱥᱤ ᱠᱟᱱᱟ᱾ ᱱᱚᱰᱮ ᱮᱥᱤᱭᱟᱴᱤᱠ, ᱱᱚᱣᱟ ᱚᱥᱴᱨᱳ ᱮᱥᱤᱭᱟᱴᱤᱠ ᱡᱟᱦᱟᱸᱭ ᱚᱥᱴᱨᱳᱞᱚᱭᱰ ᱢᱤᱫᱴᱟᱝ ᱜᱨᱩᱯ ᱢᱮᱱᱟᱜ ᱠᱚᱫᱚ, ᱱᱩᱠᱩᱣᱟᱜ ᱜᱨᱩᱯ ᱠᱷᱚᱱᱟᱜ ᱱᱚᱣᱟ ᱞᱮᱝᱜᱩᱭᱮᱡᱽ ᱩᱱ ᱛᱮᱜᱮ ᱦᱮᱡ ᱟᱠᱟᱱᱟ᱾ ᱟᱵᱚ ᱱᱤᱛᱚᱜ ᱱᱩᱠᱩ ᱠᱚ ᱞᱟᱹᱭᱫᱟ Santali the base of world languages᱾ Porimol Mitra thesis submit ᱠᱮᱫᱟ, ᱚᱱᱟ ᱞᱮᱠᱟᱛᱮ ᱧᱮᱞᱚᱜ ᱠᱟᱱᱟ ᱟᱵᱚ ᱥᱟᱱᱛᱟᱲᱤ ᱯᱟᱹᱨᱥᱤ ᱨᱮᱱᱟᱜ ᱥᱟᱱᱟᱢ ᱠᱟᱛᱷᱟ ᱜᱮ ᱵᱷᱟᱨᱚᱛ ᱵᱚᱨᱥᱚ ᱨᱮᱱᱟᱜ ᱛᱤᱱᱟᱹᱜ ᱯᱟᱹᱨᱥᱤ ᱢᱮᱱᱟᱜ ᱫᱚ, ᱫᱷᱟᱹᱨᱛᱤ ᱨᱮᱱᱟᱜ ᱛᱤᱱᱟᱹᱜ ᱯᱟᱹᱨᱥᱤ ᱢᱮᱱᱟᱜ ᱫᱚ, ᱵᱟᱝᱞᱟ ᱯᱟᱹᱨᱥᱤ ᱨᱮᱱᱟᱜ ᱱᱩᱠᱩ ᱮᱠᱥᱯᱟᱨᱴ ᱠᱚ ᱢᱮᱱ ᱮᱫᱟ ᱠᱚ, ᱢᱳᱨ ᱫᱮᱱ 80% ᱟᱹᱲᱟᱹ ᱥᱮᱱ ᱟᱠᱟᱱᱟ ᱟᱵᱚ ᱥᱟᱱᱛᱟᱲᱤ ᱯᱟᱹᱨᱥᱤ ᱠᱷᱚᱱᱟᱜ᱾ ᱚᱱᱟ ᱞᱮᱠᱟᱛᱮ ᱱᱚᱜᱼᱚ ᱱᱟ ᱠᱟᱛᱷᱟ ᱥᱟᱣᱟᱞ ᱥᱚᱢᱵᱷᱚᱵ ᱦᱩᱭᱱᱟ᱾ ᱮᱵᱚᱝ ᱟᱵᱚ ᱡᱟᱹᱛᱤᱭᱟᱜ ᱡᱟᱦᱟᱸ ᱢᱤᱫᱴᱟᱝ ᱩᱯᱨᱩᱢ ᱨᱮᱱᱟᱜ ᱟᱭᱰᱮᱱᱴᱤᱴᱤ ᱨᱮᱱᱟᱜ ᱫᱚᱨᱠᱟᱨ ᱛᱟᱦᱮᱸ ᱠᱟᱱ ᱫᱚ, ᱵᱷᱟᱨᱚᱛ ᱵᱚᱨᱥᱚ ᱨᱮᱱ ᱟᱵᱚ ᱫᱚ ᱢᱤᱫᱴᱟᱝ ᱦᱚᱲ ᱢᱤᱫ ᱫᱷᱚᱨᱚᱢ ᱛᱮᱵᱚᱱ ᱡᱩᱜᱩᱫ ᱵᱚᱱ ᱛᱟᱦᱮᱸ ᱠᱟᱱ ᱠᱷᱟᱹᱛᱤᱨ ᱛᱮ ᱱᱚᱣᱟ ᱠᱟᱛᱷᱟ ᱵᱚᱱ ᱟᱹᱜᱩ ᱠᱟᱫᱟ᱾ ᱟᱨ ᱛᱮᱦᱮᱧ ᱚᱱᱟ 22ᱥᱮ ᱰᱤᱥᱮᱢᱵᱚᱨ ᱱᱚᱣᱟ ᱥᱟᱹᱜᱩᱱ ᱢᱟᱦᱟ ᱨᱮ ᱡᱟᱣᱨᱟ ᱠᱟᱱᱟ ᱵᱚᱱ᱾ ᱚᱱᱟᱛᱮ ᱟᱵᱚᱣᱟᱜ ᱫᱚ ᱥᱟᱭ ᱥᱟᱭ ᱟᱵᱚᱨᱮᱱ ᱡᱟᱦᱟᱸᱭ ᱠᱚ ᱡᱤᱣᱤ ᱠᱚ ᱮᱢ ᱟᱠᱟᱫᱟ, ᱡᱟᱦᱟᱸᱭ ᱯᱟᱹᱨᱥᱤ ᱞᱟᱲᱟᱣ ᱞᱟᱲᱟᱣ ᱛᱮ ᱱᱩᱠᱩ ᱫᱚ ᱡᱤᱭᱚᱱ ᱢᱩᱪᱟᱹᱫ ᱟᱠᱟᱱ ᱛᱟᱠᱚᱣᱟ, ᱠᱤᱱᱛᱩ ᱩᱱᱠᱩ ᱴᱷᱮᱱ ᱤᱧᱟᱹᱜ ᱱᱚᱣᱟ ᱡᱚᱦᱟᱨ ᱡᱚᱦᱟᱨ ᱤᱧ ᱪᱟᱞ ᱮᱫᱟ᱾ ᱱᱚᱣᱟ ᱱᱚᱝᱠᱟ ᱞᱮᱠᱟᱛᱮ ᱟᱵᱚᱣᱟᱜ ᱯᱟᱹᱨᱥᱤ ᱦᱮᱡ ᱠᱟᱱ ᱛᱟᱵᱚᱱᱟ᱾ ᱛᱚ ᱜᱚᱢᱠᱮ, ᱟᱵᱚᱣᱟᱜ ᱥᱟᱱᱛᱟᱲᱤ ᱯᱟᱹᱨᱥᱤ ᱚᱥᱴᱚᱢ ᱛᱚᱯᱚᱥᱤᱞᱤ ᱨᱮ ᱥᱮᱞᱮᱫ ᱞᱟᱹᱜᱤᱫ ᱟᱹᱰᱤ ᱜᱟᱱ ᱞᱟᱹᱲᱦᱟᱹᱭ ᱥᱮ ᱞᱟᱲᱟᱣ ᱵᱚᱱ ᱠᱚᱨᱟᱣ ᱞᱮᱜᱼᱟ, ᱢᱮᱱᱠᱷᱟᱱ ᱵᱚᱨᱛᱚᱢᱟᱱ ᱱᱟᱦᱟᱜ ᱡᱩᱜᱽ ᱨᱮ ᱧᱮᱞᱚᱜ ᱠᱟᱱᱟ ᱟᱵᱚᱣᱟᱜ ᱱᱚᱣᱟ ᱥᱟᱱᱛᱟᱲ ᱯᱟᱹᱨᱥᱤ ᱛᱮ ᱨᱚᱲ ᱠᱤᱱᱛᱩ ᱵᱟᱹᱭ ᱵᱟᱹᱭᱛᱮ ᱢᱟᱞᱚᱴᱚᱜ ᱠᱟᱱᱟ ᱥᱮ ᱠᱚᱢᱚᱜ ᱠᱟᱱᱟ᱾ ᱪᱮᱫ ᱵᱤᱱ ᱞᱟᱹᱭᱟ, ᱡᱮᱦᱮᱛᱩ ᱟᱹᱵᱤᱱ ᱢᱤᱫ ᱢᱟᱨᱟᱝ ᱜᱩᱨᱩ ᱵᱟᱵᱟ ᱠᱟᱱᱟ ᱵᱤᱱ ᱱᱚᱣᱟ ᱪᱮᱛᱟᱱ ᱨᱮ? ᱵᱟᱝ, ᱵᱟᱝ ᱢᱟᱞᱚᱴᱚᱜ ᱠᱟᱱᱟ᱾ ᱠᱟᱛᱷᱟ ᱦᱩᱭᱩᱜ ᱠᱟᱱᱟ, ᱟᱵᱚᱣᱟᱜ ᱡᱟᱦᱟᱸ ᱦᱚᱲ ᱵᱚᱱ ᱱᱚᱣᱟ ᱵᱚᱱ ᱜᱟᱞᱚᱪᱮᱫ ᱫᱚ, ᱜᱟᱞᱢᱟᱨᱟᱣᱮᱫ ᱫᱚ, ᱟᱵᱚ ᱡᱮᱢᱚᱱ ᱥᱚᱝᱜᱚᱴᱷᱚᱱᱮᱫ ᱫᱚ, ᱯᱟᱹᱨᱥᱤ ᱨᱮᱱᱟᱜ ᱞᱟᱹᱲᱦᱟᱹᱭ ᱢᱟ ᱦᱩᱭᱩᱜ ᱠᱟᱱ ᱫᱚ, ᱛᱮᱦᱮᱧ ᱱᱤᱛᱚᱜ ᱵᱤᱥᱥᱚ ᱫᱚᱨᱵᱟᱨ ᱨᱮ ᱥᱟᱱᱛᱟᱲᱤ ᱯᱟᱹᱨᱥᱤ ᱥᱮᱱ ᱟᱠᱟᱱᱟ᱾ ᱱᱤᱛᱚᱜ ᱫᱚ ᱯᱟᱹᱨᱥᱤ ᱵᱚᱱ ᱡᱤᱛᱠᱟᱹᱨ ᱠᱮᱫᱟ, ᱟᱵᱚ ᱯᱟᱹᱨᱥᱤ ᱚᱥᱴᱚᱢ ᱛᱚᱯᱚᱥᱤᱞ ᱦᱮᱡ ᱮᱱᱟ, ᱚᱱᱟ ᱛᱮᱫᱚ ᱟᱵᱚ ᱠᱚᱨᱛᱚᱵᱵᱚ ᱫᱚ ᱵᱟᱝ ᱢᱩᱪᱟᱹᱫ ᱞᱮᱱᱟ, ᱟᱵᱚᱣᱟᱜ ᱫᱚ ᱠᱟᱹᱢᱤ ᱦᱚᱨᱟ ᱮᱦᱚᱵ ᱮᱱᱟ᱾ ᱱᱤᱛᱚᱜ ᱫᱚ ᱟᱵᱚ ᱯᱟᱹᱨᱥᱤ ᱵᱚᱱ ᱡᱤᱛᱠᱟᱹᱨ ᱠᱮᱫᱟ, ᱟᱵᱚ ᱤᱨᱟᱹᱞ ᱨᱮᱱᱟᱜ ᱛᱷᱚᱠ ᱨᱮ ᱥᱮᱴᱮᱨᱮᱱᱟ, ᱟᱨ ᱟᱵᱚ ᱦᱚᱲ ᱚᱠᱚᱭ ᱦᱚᱸ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱜ ᱵᱟᱵᱚᱱ ᱥᱮᱬᱟ ᱞᱮᱫᱟ, ᱟᱵᱚ ᱥᱟᱱᱛᱟᱲᱤ ᱵᱟᱵᱚᱱ ᱨᱚᱲ ᱞᱮᱫᱟ, ᱛᱟᱦᱚᱞᱮ ᱱᱚᱣᱟ ᱯᱟᱹᱨᱥᱤ ᱫᱚ, ᱱᱚᱣᱟ ᱫᱚ ᱰᱮᱰ ᱞᱮᱝᱜᱩᱭᱮᱡᱚᱜᱼᱟ᱾ ᱢᱮᱱᱠᱷᱟᱱ ᱚᱱᱟ ᱦᱚᱛᱮᱡ ᱛᱮ ᱱᱤᱛᱚᱜ ᱫᱚ ᱟᱹᱰᱤ ᱥᱚᱝᱜᱚᱴᱷᱚᱱ ᱠᱚ ᱢᱮᱱᱟᱜ ᱠᱚᱣᱟ, ᱤᱧᱟᱹᱜ ᱥᱚᱝᱜᱚᱴᱷᱚᱱ ᱢᱮᱱᱟᱜᱼᱟ, ᱤᱧᱟᱹᱜ ᱥᱟᱱᱛᱟᱲᱤ ᱥᱟᱦᱤᱛᱛᱚ ᱵᱟᱹᱭᱥᱤ ᱥᱚᱝᱜᱚᱴᱷᱚᱱ ᱢᱮᱱᱟᱜᱼᱟ, ᱤᱧᱟᱹᱜ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱢᱮᱱᱟᱜᱼᱟ᱾ ᱱᱚᱣᱟ ᱛᱚᱨᱚᱯ ᱠᱷᱚᱱ ᱟᱞᱮ ᱦᱚᱸ ᱥᱟᱱᱟᱢ ᱡᱟᱭᱜᱟ ᱨᱮ ᱟᱨᱚ ᱥᱟᱱᱛᱟᱲᱤ ᱨᱮᱱᱟᱜ ᱡᱟᱦᱟᱸ ᱵᱮᱥᱤᱠ ᱠᱟᱱᱟ, ᱵᱮᱥ ᱠᱟᱱ ᱫᱚ, ᱨᱚᱲ ᱨᱮᱱᱟᱜ ᱢᱩᱞ ᱠᱟᱛᱷᱟ ᱠᱟᱱ ᱫᱚ, ᱱᱚᱣᱟ ᱟᱹᱛᱩ ᱟᱹᱛᱩ ᱪᱟᱨᱪᱟ ᱦᱩᱭᱩᱜ ᱠᱟᱱᱟ᱾ ᱮᱵᱚᱝ ᱱᱤᱛᱚᱜ ᱡᱟᱦᱟᱸ ᱢᱟᱪᱮᱫ ᱠᱚᱠᱚ ᱦᱮᱡ ᱟᱠᱟᱱᱟ, ᱥᱤᱠᱠᱷᱚᱠ ᱠᱚ ᱦᱮᱡ ᱟᱠᱟᱱᱟ, ᱱᱩᱠᱩ ᱢᱤᱫᱴᱟᱝ ᱮᱰᱤᱴ ᱜᱨᱩᱯ ᱠᱚ ᱦᱮᱡ ᱟᱠᱟᱱ ᱛᱟᱵᱚᱱᱟ᱾ ᱱᱩᱠᱩ ᱥᱟᱱᱛᱟᱲᱤ ᱛᱮᱠᱚ ᱚᱞ ᱫᱟᱠᱚ, ᱵᱮᱞ ᱫᱟᱠᱚ, ᱵᱤᱥᱥᱚ ᱫᱚᱨᱵᱟᱨ ᱨᱮᱠᱚ ᱯᱨᱚᱪᱟᱨ ᱫᱟᱠᱚ᱾ ᱤᱧ ᱥᱚᱸᱜᱮ ᱢᱤᱫᱴᱟᱝ ᱦᱚᱲᱮ ᱯᱚᱨᱤᱪᱚᱭ ᱞᱮᱱᱟ, ᱰᱟᱠᱛᱟᱨ ᱯᱤ ᱠᱮ ᱚᱱᱰᱟᱨᱥᱚᱱ ᱯᱷᱨᱚᱢ ᱰᱮᱱᱢᱟᱨᱠ᱾ ᱱᱩᱭ ᱡᱚᱠᱷᱚᱱ ᱠᱳᱞᱠᱟᱛᱟ ᱨᱮ ᱤᱧᱟᱹᱜ ᱱᱚᱣᱟ ᱥᱟᱶᱦᱮᱫ ᱤᱫᱤ ᱠᱟᱛᱮ ᱱᱚᱣᱟ ᱜᱟᱞᱢᱟᱨᱟᱣ ᱦᱩᱭᱱᱟ, ᱜᱟᱞᱚᱪ ᱨᱮ ᱤᱧ ᱛᱟᱦᱮᱸ ᱞᱮᱱᱟ, ᱩᱱᱤ ᱧᱮᱞ ᱫᱟᱭ ᱩᱱᱠᱩ ᱩᱱᱟᱹᱜ ᱫᱤᱠᱩ ᱥᱟᱢᱟᱝ ᱨᱮ ᱱᱚᱰᱮ Anthropological Survey of India Eastern Regional Office ᱨᱮ ᱜᱟᱞᱢᱟᱨᱟᱣ ᱦᱩᱭᱩᱜ ᱠᱟᱱᱟ᱾ ᱱᱩᱭ ᱟᱫᱚ ᱤᱧᱮ ᱢᱤᱛᱟᱹᱧ ᱠᱟᱱᱟ, "ᱟᱢ ᱫᱚ ᱠᱤ ᱦᱚᱲᱛᱮ ᱨᱚᱲ ᱵᱟᱢ ᱵᱟᱲᱟᱭᱟ? ᱥᱟᱱᱛᱟᱲ ᱠᱟᱱᱟᱢ ᱥᱮ ᱵᱟᱝ?" ᱟᱫᱚ ᱤᱧ ᱢᱮᱱ ᱠᱤᱫᱟᱹᱧ, "ᱪᱮᱫᱟᱜ ᱵᱟᱝ ᱠᱟᱹᱱᱟᱹᱧ, ᱪᱮᱫᱟᱜ ᱵᱟᱹᱧ ᱵᱟᱲᱟᱭᱟ?" ᱛᱟᱦᱚᱞᱮ ᱩᱱᱤ ᱤᱧ ᱫᱚ ᱯᱷᱨᱤᱠᱩᱭᱮᱱᱴ ᱮᱱᱦᱤᱞᱳᱜ ᱥᱟᱨᱟ ᱫᱤᱱ ᱤᱧ ᱥᱚᱸᱜᱮ ᱦᱚᱲᱛᱮ ᱨᱚᱲ ᱠᱮᱫᱟᱭ᱾ ᱩᱱᱤ ᱢᱮᱱᱫᱟᱭ, ᱟᱞᱮ ᱚᱥᱞᱳ ᱨᱮ ᱟᱞᱮ ᱡᱷᱚᱛᱚ ᱠᱷᱚᱱᱟᱜ ᱢᱟᱨᱟᱝ ᱡᱟᱦᱟᱸ ᱠᱟᱞᱪᱟᱨ ᱨᱮᱱᱟᱜ ᱮᱱᱛᱷᱨᱳᱯᱳᱞᱚᱡᱤᱠᱟᱞ ᱥᱮ ᱞᱤᱝᱜᱩᱭᱤᱥᱴᱤᱠ ᱨᱮᱱᱟᱜ ᱡᱟᱦᱟᱸ ᱪᱟᱨᱪᱟ ᱦᱩᱭᱩᱜ ᱠᱟᱱ ᱫᱚ, ᱱᱚᱣᱟ ᱫᱚ ᱥᱟᱱᱛᱟᱲᱤ ᱞᱮᱝᱜᱩᱭᱮᱡᱽ᱾ ᱮᱵᱚᱝ ᱚᱱᱟ ᱫᱚ ᱟᱯᱮ ᱫᱚ ᱟᱹᱰᱤ ᱩᱱᱱᱚᱛᱚ ᱢᱟᱱ ᱨᱮᱱᱟᱜ ᱣᱟᱨᱞᱰ ᱥᱴᱮᱱᱰᱟᱨᱰ ᱨᱮᱱᱟᱜ ᱞᱮᱝᱜᱩᱭᱮᱡᱽ ᱠᱟᱱᱟ᱾ ᱛᱚ ᱚᱱᱟ ᱞᱮᱠᱟᱛᱮ ᱟᱨᱚ ᱟᱵᱚᱨᱮᱱ ᱥᱴᱩᱰᱮᱱᱴ ᱠᱚ ᱯᱟᱲᱦᱟᱣ ᱫᱟᱠᱚ, ᱱᱚᱣᱟ ᱨᱮᱱᱟᱜ ᱡᱚᱛᱚ ᱤᱭᱟᱹ ᱛᱮᱭᱟᱨᱚᱜ ᱠᱟᱱᱟ, ᱥᱤᱞᱮᱵᱟᱥ ᱛᱮᱭᱟᱨᱚᱜ ᱠᱟᱱᱟ, ᱱᱚᱣᱟ ᱨᱮ ᱚᱞᱪᱤᱠᱤ ᱯᱩᱛᱷᱤ ᱦᱤᱡᱩᱜ ᱠᱟᱱᱟ᱾ ᱱᱚᱜᱼᱚᱭ ᱡᱮ ᱢᱤᱥᱚᱱ 2025 ᱨᱮ ᱟᱵᱚ ᱚᱞᱪᱤᱠᱤ ᱨᱮᱱᱟᱜ ᱢᱤᱫᱴᱟᱝ ᱢᱤᱥᱚᱱ ᱫᱚᱦᱚ ᱦᱩᱭ ᱠᱟᱱᱟ, ᱡᱮ 100 ᱥᱮᱨᱢᱟ ᱨᱮᱱᱟᱜ ᱯᱚᱱᱰᱤᱛ ᱨᱚᱜᱷᱩᱱᱟᱛᱷ ᱢᱩᱨᱢᱩ 1925 ᱥᱟᱞ ᱨᱮ ᱱᱚᱣᱟᱭ ᱟᱵᱤᱥᱠᱟᱨ ᱞᱮᱫᱟ, ᱢᱮᱱᱠᱷᱟᱱ 2025 ᱨᱮ ᱟᱵᱚ ᱱᱚᱣᱟ ᱫᱚᱵᱚᱱ ᱟᱹᱜᱩᱭᱟᱵᱚᱱ, ᱢᱤᱫᱴᱟᱝ ᱢᱚᱴᱚ ᱵᱚᱱ ᱥᱟᱵ ᱠᱟᱫᱟ᱾ ᱚᱱᱟ ᱞᱮᱠᱟᱛᱮ ᱱᱤᱛᱚᱜ ᱟᱵᱚ ᱠᱟᱞᱪᱟᱨ ᱪᱮᱛᱟᱱ ᱨᱮ ᱟᱵᱚ ᱵᱚᱱ ᱢᱚᱱᱮᱭᱟᱜ ᱠᱷᱟᱱ ᱜᱮ ᱱᱚᱣᱟ ᱫᱚ ᱦᱩᱭᱩᱜᱼᱟ᱾ ᱮᱵᱚᱝ ᱜᱚ ᱯᱟᱹᱨᱥᱤ ᱵᱟᱧᱪᱟᱣ ᱫᱚᱦᱚ ᱨᱮᱱᱟᱜ ᱥᱟᱱᱟᱢ ᱦᱚᱲ ᱴᱷᱮᱱ ᱟᱵᱚᱣᱟᱜ ᱡᱟᱦᱟᱸ ᱠᱨᱤᱥᱴᱤ ᱠᱟᱞᱪᱟᱨ ᱢᱮᱱᱟᱜ ᱫᱚ, ᱟᱵᱚᱣᱟᱜ ᱮᱱᱮᱡ ᱥᱮᱨᱮᱧ ᱢᱮᱱᱟᱜ ᱫᱚ, ᱟᱵᱚᱣᱟᱜ ᱠᱟᱛᱷᱟ ᱢᱮᱱᱟᱜ ᱫᱚ, ᱟᱵᱚᱣᱟᱜ ᱴᱟᱢᱟᱠ ᱛᱩᱢᱫᱟᱜ ᱢᱮᱱᱟᱜ ᱫᱚ, ᱟᱵᱚᱣᱟᱜ ᱛᱤᱨᱭᱳ ᱵᱟᱱᱟᱢ ᱢᱮᱱᱟᱜ ᱫᱚ, ᱱᱚᱣᱟ ᱛᱮᱜᱮ ᱯᱟᱹᱨᱥᱤ ᱵᱟᱧᱪᱟᱣ ᱛᱟᱦᱮᱱᱟ᱾ ᱫᱤᱠᱩᱣᱟᱜ ᱵᱟᱱᱟᱢ ᱛᱮ, ᱫᱤᱠᱩᱣᱟᱜ ᱛᱤᱨᱭᱳ ᱛᱮ, ᱦᱟᱱᱟ ᱪᱷᱚᱯᱚᱞ ᱮᱱᱮᱡ ᱛᱮ ᱯᱟᱹᱨᱥᱤ ᱵᱟᱭ ᱵᱟᱧᱪᱟᱣ ᱫᱟᱲᱮᱭᱟᱜᱼᱟ᱾ ᱮᱵᱚᱝ ᱫᱤᱠᱩᱣᱟᱜ ᱨᱟᱦᱟ ᱟᱵᱚ ᱥᱚᱢᱟᱡᱽ ᱛᱟᱞᱟᱨᱮ ᱟᱵᱚ ᱵᱟᱵᱚᱱ ᱟᱹᱜᱩᱭᱟ᱾ ᱟᱵᱚ ᱥᱟᱱᱛᱟᱲᱤ ᱛᱮ ᱫᱷᱚᱨᱚᱢ ᱨᱮᱱᱟᱜ ᱨᱟᱦᱟ ᱢᱮᱱᱟᱜ ᱛᱟᱵᱚᱱᱟ, ᱟᱵᱚᱣᱟᱜ ᱚᱱᱟ ᱨᱟᱦᱟ ᱛᱮᱜᱮ ᱱᱚᱣᱟ ᱯᱟᱹᱨᱥᱤ ᱵᱟᱧᱪᱟᱜᱼᱟ ᱮᱵᱚᱝ ᱞᱟᱦᱟᱜ ᱠᱟᱱ ᱜᱮᱭᱟ, ᱵᱟᱝ ᱛᱟᱭᱚᱢᱚᱜᱼᱟ᱾ ᱢᱟ ᱮᱱᱠᱷᱟᱱ ᱛᱮᱦᱮᱧᱟᱜ ᱱᱚᱣᱟ ᱯᱟᱹᱨᱥᱤ ᱡᱤᱛᱠᱟᱹᱨ ᱢᱟᱦᱟ ᱱᱟᱭᱛᱮ ᱱᱟᱯᱟᱭ ᱛᱮ ᱥᱟᱹᱜᱩᱱ ᱠᱚᱜ ᱢᱟ, ᱱᱚᱣᱟ ᱜᱮ ᱟᱞᱮᱭᱟᱜ ᱪᱮᱱᱮᱞ ᱯᱟᱦᱴᱟ ᱠᱷᱚᱱ ᱟᱸᱥ ᱛᱟᱦᱮᱱᱟ᱾ ᱢᱟ ᱮᱱᱠᱷᱟᱱ ᱡᱚᱦᱟᱨ᱾ ᱦᱮᱸ, ᱦᱮᱸ, ᱡᱚᱦᱟᱨ ᱜᱮ, ᱱᱟᱭ ᱱᱟᱯᱟᱭ ᱛᱮ ᱱᱚᱣᱟ ᱥᱟᱨ ᱥᱟᱹᱜᱩᱱ ᱠᱚᱜ ᱢᱟ᱾ ᱡᱚᱦᱟᱨ ᱜᱮ ᱥᱮ ᱢᱟᱨᱟᱝ᱾